ᱛᱚ ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱦᱩᱭᱩᱜ ᱠᱟᱱ ᱛᱟᱵᱚᱣᱟ 4 ᱰᱤᱥᱮᱢᱵᱚᱨ 2025᱾ ᱟᱨ ᱛᱮᱦᱮᱧ ᱫᱚ ᱱᱟᱦᱟᱜ ᱥᱟᱹᱨᱫᱤ ᱢᱟᱦᱟ, ᱢᱟᱱᱮ ᱱᱟᱦᱟᱜ ᱜᱩᱨᱩᱵᱟᱨ᱾ ᱟᱫᱚ ᱦᱚᱞᱟ ᱫᱚ ᱱᱟᱦᱟᱜ ᱵᱩᱫᱷᱵᱟᱨ ᱛᱟᱦᱮᱸ ᱠᱟᱱᱟ᱾ ᱟᱫᱚ ᱦᱚᱞᱟ ᱛᱟᱵᱚᱱ ᱱᱟᱦᱟᱜ ᱤᱧ ᱪᱟᱠᱩᱞᱤᱭᱟᱹ ᱥᱴᱩᱰᱤᱭᱳᱧ ᱪᱟᱞᱟᱣ ᱞᱮᱱᱟ, ᱦᱮᱸ ᱪᱮ, ᱟᱹᱰᱤ ᱫᱤᱱ ᱯᱚᱨᱮ ᱱᱟᱦᱟᱜ ᱪᱟᱠᱩᱞᱤᱭᱟᱹ ᱥᱴᱩᱰᱤᱭᱳ ᱪᱟᱞᱟᱣ ᱞᱮᱱᱟ᱾ ᱟᱫᱚ ᱥᱴᱩᱰᱤᱭᱳ ᱨᱮᱫᱚ ᱱᱟᱦᱟᱜ ᱵᱞᱚᱜ ᱵᱟᱹᱧ ᱵᱮᱱᱟᱣ ᱞᱮᱫ ᱛᱟᱵᱚᱣᱟ᱾ ᱟᱨ ᱥᱴᱩᱰᱤᱭᱳ ᱨᱮᱫᱚ ᱠᱷᱟᱹᱞᱤ ᱠᱚᱢ ᱫᱷᱟᱨᱟ ᱜᱮ ᱠᱟᱹᱢᱤ ᱛᱟᱦᱮᱸ ᱠᱟᱱᱟ, ᱢᱟᱱᱮ ᱚᱨᱜᱟᱱ ᱟᱨ ᱯᱮᱰ ᱫᱚ ᱱᱟᱦᱟᱜ ᱢᱟᱲᱟᱝ ᱛᱤᱧ ᱨᱩ ᱦᱚᱴᱚ ᱞᱮᱜᱼᱟ᱾ ᱡᱟᱹᱯᱩᱫ ᱨᱮ, ᱡᱟᱹᱯᱩᱫ ᱡᱟᱹᱯᱩᱫ ᱢᱟᱱᱮ ᱯᱩᱨᱟᱹ ᱛᱩᱢᱫᱟᱜ ᱡᱷᱟᱱᱰᱚᱞ ᱧᱚᱜ ᱞᱮᱱᱟ, ᱦᱮᱸ ᱪᱮ᱾ ᱟᱫᱚ ᱚᱱᱟ ᱛᱩᱢᱫᱟᱜ ᱨᱩ ᱵᱟᱹᱠᱤ ᱛᱟᱦᱮᱸ ᱠᱟᱱᱟ᱾ ᱟᱫᱚ ᱦᱚᱞᱟ ᱫᱚ ᱠᱷᱟᱹᱞᱤ ᱥᱮᱱ ᱠᱟᱛᱮ ᱛᱩᱢᱫᱟᱜ ᱤᱧ ᱨᱩ ᱦᱚᱴᱚ ᱠᱮᱫᱟ ᱟᱨ ᱨᱩᱣᱟᱹᱲ ᱦᱮᱡ ᱮᱱᱟᱹᱧ᱾ ᱟᱨ ᱟᱞᱮᱭᱟᱜ ᱚᱱᱟ ᱨᱩᱣᱟᱹᱲ ᱦᱚᱨ ᱨᱮ ᱢᱤᱫᱴᱟᱝ ᱞᱚᱫᱷᱟᱥᱩᱲᱤ ᱧᱩᱛᱩᱢᱟᱱ, ᱢᱟᱱᱮ 5 ᱢᱟᱭᱤᱞ ᱞᱚᱫᱷᱟᱥᱩᱲᱤ, ᱚᱸᱰᱮ ᱢᱤᱫᱴᱟᱝ ᱦᱟᱴ ᱦᱩᱭᱩᱜᱼᱟ᱾ ᱟᱫᱚ ᱚᱱᱟ ᱦᱟᱴ ᱠᱷᱚᱱᱟᱜ ᱱᱟᱦᱟᱜ ᱡᱤᱞᱤᱧ ᱟᱹᱜᱩ ᱛᱚᱨᱟ ᱞᱮᱜᱼᱟ, ᱦᱮᱸ ᱪᱮ᱾ ᱱᱤᱡᱮ ᱢᱟ ᱱᱟᱦᱟᱜ ᱡᱟᱛᱨᱟ ᱨᱮ ᱛᱟᱦᱮᱸ ᱦᱩᱭᱩᱜ ᱠᱟᱱᱟ, ᱫᱤᱱ ᱜᱮ ᱵᱷᱟᱞᱚ ᱢᱚᱱᱫᱚ ᱜᱮᱠᱚ ᱛᱮᱭᱟᱨᱟ ᱞᱮᱭᱟ, ᱦᱮᱸ ᱪᱮ᱾ ᱟᱫᱚ ᱛᱟᱵᱚᱱ ᱚᱱᱟ ᱠᱷᱟᱹᱛᱤᱨ ᱜᱮ ᱱᱟᱦᱟᱜ ᱟᱫᱚ ᱦᱚᱞᱟ ᱫᱚ ᱠᱟᱹᱴᱤᱡ ᱡᱤᱞ ᱟᱹᱜᱩ ᱛᱚᱨᱟ ᱦᱩᱭ ᱞᱮᱱᱟ᱾ ᱵᱟᱹᱦᱩ ᱡᱚᱢ ᱦᱚᱪᱚ ᱦᱩᱭᱱᱟ, ᱵᱟᱹᱦᱩ ᱥᱟᱶᱛᱮ ᱱᱤᱡᱮ ᱦᱚᱸ ᱡᱚᱢ ᱦᱩᱭ ᱞᱮᱱᱟ᱾ ᱛᱚ ᱟᱡ ᱡᱚᱢ ᱠᱟᱛᱮ ᱪᱮᱫ ᱞᱮᱠᱟᱭ ᱵᱩᱡᱷᱟᱹᱣ ᱞᱮᱜᱼᱟ, ᱪᱮᱫ ᱡᱤᱞᱤᱧ ᱟᱹᱜᱩ ᱟᱫᱮ ᱛᱟᱦᱮᱸᱫ, ᱟᱡ ᱮ ᱴᱷᱤᱠᱟᱹ ᱞᱮᱜᱼᱟ ᱥᱮ ᱵᱟᱝᱟ, ᱚᱱᱟ ᱜᱮ ᱱᱟᱦᱟᱜ ᱱᱚᱣᱟ ᱵᱷᱤᱰᱤᱭᱳ ᱨᱮᱫᱚ ᱱᱟᱦᱟᱜ ᱤᱧ ᱫᱮᱠᱷᱟᱣ ᱯᱮ ᱛᱟᱵᱚᱣᱟ᱾ ᱛᱚ ᱫᱮᱞᱟ ᱵᱟᱝ ᱰᱮᱨᱤ ᱠᱟᱛᱮ ᱵᱷᱤᱰᱤᱭᱳ ᱵᱚᱱ ᱮᱛᱚᱦᱚᱵ ᱩᱛᱟᱹᱨ ᱠᱟᱜ ᱜᱮ᱾ ᱟᱪᱪᱷᱟ, ᱟᱹᱞᱤᱧ ᱛᱟᱞᱟ ᱠᱮᱡᱤ ᱢᱟᱲᱟᱝ ᱮᱢ ᱩᱛᱟᱹᱨ ᱟᱹᱞᱤᱧ ᱵᱤᱱ ᱥᱮ, ᱟᱹᱰᱤ ᱥᱟᱺᱜᱤᱧ ᱞᱤᱧ ᱪᱟᱞᱟᱜᱼᱟ ᱱᱟᱦᱟᱜ᱾ ᱫᱚ ᱦᱟᱱᱮ ᱡᱚᱜᱚᱱᱱᱟᱛᱷᱯᱩᱨ᱾ ᱦᱳᱭ, ᱦᱳᱭ᱾ ᱫᱮ, ᱟᱹᱞᱤᱧ ᱱᱚᱜᱼᱚ ᱱᱟ ᱮᱠᱫᱚᱢ ᱵᱮᱥ ᱵᱮᱥᱟᱜ ᱢᱟᱥᱮ᱾ ᱚᱱᱟ ᱯᱷᱟᱹᱲᱤ ᱡᱤᱞ, ᱯᱷᱟᱹᱲᱤ ᱡᱤᱞ, ᱯᱷᱟᱹᱲᱤ ᱡᱤᱞ ᱛᱟᱞᱟ ᱠᱮᱡᱤ ᱮᱢᱟᱞᱤᱧ ᱢᱮ ᱛᱚ᱾ 400 ᱴᱟᱠᱟᱭ ᱮᱢᱟᱭ, 100 ᱴᱟᱠᱟ ᱫᱮ᱾ আমি বলছি ঠান্ডায় রসিক আবি কেনে কেলা, ওই জন্য বলছি গরম হলো। ᱟᱫᱚ ᱛᱟᱵᱚᱱ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱟᱠᱟᱱᱟ, ᱦᱮᱸ ᱪᱮ᱾ ᱟᱫᱚ ᱵᱟᱹᱦᱩ ᱫᱚ ᱱᱟᱦᱟᱜ ᱵᱟᱹᱧ ᱞᱟᱹᱭ ᱠᱟᱫᱮᱭᱟ ᱪᱮᱫ ᱡᱤᱞᱤᱧ ᱟᱹᱜᱩ ᱟᱠᱟᱫᱼᱟ, ᱠᱷᱟᱹᱥᱤ ᱡᱤᱞ ᱥᱮ ᱱᱟᱦᱟᱜ ᱯᱟᱹᱴᱷᱤ ᱡᱤᱞ, ᱦᱮᱸ ᱪᱮ᱾ ᱟᱫᱚ ᱟᱡ ᱜᱮ ᱱᱟᱦᱟᱜ ᱵᱚᱱ ᱠᱩᱞᱤᱭᱮᱭᱟ, ᱧᱮᱞ ᱠᱟᱛᱮ ᱟᱡ ᱮ ᱴᱷᱤᱠᱟᱹ ᱫᱟᱲᱮᱭᱟᱜ ᱠᱟᱱᱟ ᱥᱮ ᱵᱟᱝ, ᱦᱮᱸ᱾ ᱟᱨ ᱛᱟᱵᱚᱱ ᱱᱟᱦᱟᱜ ᱱᱚᱜᱼᱚᱭ ᱱᱟᱦᱟᱜ ᱯᱩᱨᱟᱹ ᱵᱟᱹᱴᱤ ᱨᱮ ᱱᱟᱦᱟᱜ ᱠᱟᱴᱤᱝ ᱦᱩᱭ ᱟᱠᱟᱱᱟ, ᱠᱟᱴᱤᱝ ᱨᱮᱰᱤ ᱟᱠᱟᱱᱟ᱾ ᱟᱹᱨᱩᱵ ᱧᱚᱜ ᱠᱟᱜ ᱟᱢ ᱥᱮ ᱵᱟᱝ? ᱟᱹᱨᱩᱵ ᱟᱠᱟᱫᱟᱹᱧ᱾ ᱟᱫᱚ ᱠᱷᱟᱹᱥᱤ ᱡᱤᱞ ᱱᱟᱦᱟᱜ ᱤᱧ ᱡᱚᱢ ᱦᱚᱪᱚᱭᱮᱫ ᱢᱮᱭᱟ, ᱦᱳᱭ᱾ ᱨᱟᱹᱥᱠᱟᱹᱜ ᱠᱟᱱᱟᱢ ᱥᱮ ᱵᱟᱝ? ᱨᱟᱹᱥᱠᱟᱹᱜ ᱠᱟᱱ ᱜᱮᱭᱟᱢ? ᱨᱟᱹᱥᱠᱟᱹᱜ ᱠᱟᱱ ᱜᱤᱭᱟᱹᱧ ᱟᱹᱰᱤ ᱡᱳᱨ᱾ ᱦᱳᱭ, ᱮᱱᱛᱮ᱾ ᱡᱚᱢ ᱦᱚᱪᱚᱧ ᱠᱟᱱᱟᱢ ᱡᱚᱠᱷᱚᱱ᱾ ᱟᱫᱚ ᱱᱟᱦᱟᱜ ᱛᱟᱵᱚ ᱩᱛᱩ ᱱᱟᱦᱟᱜ ᱞᱤᱧ ᱪᱷᱩᱴᱟᱹᱣ ᱠᱟᱱᱟ, ᱦᱮᱸ ᱪᱮ᱾ ᱱᱚᱰᱮ ᱱᱟᱜ ᱥᱩᱱᱩᱢ ᱛᱟᱵᱚ ᱫᱩᱞ ᱟᱠᱟᱫᱼᱟᱭ, ᱢᱟᱹᱨᱤᱪ ᱠᱚ ᱠᱷᱟᱸᱡᱚ ᱠᱮᱜᱼᱟ᱾ ᱨᱚᱦᱚᱲ ᱢᱟᱹᱨᱤᱪ ᱮᱢ ᱠᱷᱟᱸᱡᱚᱭᱮᱜᱼᱟ? ᱚᱱᱟ ᱫᱚ ᱠᱟᱹᱴᱤᱡ ᱠᱷᱟᱸᱡᱚᱭ ᱜᱮᱭᱟ ᱠᱚ, ᱡᱚᱢ ᱫᱚ ᱵᱟᱞᱟᱝ ᱡᱚᱢ ᱜᱮᱭᱟ᱾ ᱥᱮᱸᱜᱮᱞ ᱢᱟ ᱟᱹᱰᱤ ᱵᱟᱹᱭ ᱵᱟᱹᱭ ᱡᱩᱞᱮᱱ ᱫᱚ᱾ ᱤᱱᱟᱹ ᱛᱮᱜᱮ ᱚᱱᱮ ᱨᱚᱸᱜᱚ ᱪᱟᱵᱟᱭᱮᱱᱟ, ᱵᱟᱢ ᱧᱮᱞᱮᱫᱼᱟ? ᱟᱨ ᱛᱟᱵᱚᱱ ᱱᱟᱦᱟᱜ ᱤᱧ ᱫᱚ ᱱᱚᱰᱮ ᱱᱟᱦᱟᱜ ᱡᱤᱨᱟᱹ ᱠᱚᱧ ᱜᱩᱸᱰᱟᱹᱭᱮᱫᱼᱟ, ᱡᱤᱨᱟᱹ ᱠᱚ, ᱟᱫᱟ ᱠᱚ, ᱡᱚᱛᱚ ᱢᱤᱫ ᱴᱷᱮᱱ, ᱨᱟᱹᱥᱩᱱ ᱠᱚ ᱟᱨ ᱱᱚᱣᱟ ᱵᱮᱨᱮᱞ ᱢᱟᱹᱨᱤᱪ᱾ ᱟᱞᱮ ᱚᱲᱟᱜ ᱨᱮᱫᱚ ᱦᱩᱲᱩ ᱢᱟᱹᱨᱤᱪ ᱟᱹᱰᱤ ᱡᱳᱨ ᱢᱮᱱᱟᱜᱼᱟ ᱥᱮ᱾ ᱟᱨ ᱛᱟᱵᱚᱱ ᱴᱷᱤᱠ ᱜᱮᱭᱟ, ᱱᱚᱣᱟ ᱠᱚ ᱡᱚᱛᱚᱧ ᱜᱩᱸᱰᱟᱹ ᱞᱮᱜᱮ᱾ ᱡᱤᱨᱟᱹ ᱫᱚ ᱱᱟᱦᱟᱜ ᱤᱧ ᱜᱩᱸᱰᱟᱹ ᱦᱩᱭ ᱟᱠᱟᱜᱼᱟ, ᱟᱨ ᱱᱚᱣᱟ ᱛᱟᱵᱚᱱ ᱜᱩᱸᱰᱟᱹ ᱞᱮᱜᱮ᱾ ᱟᱞᱮ ᱫᱚ ᱱᱚᱜᱼᱚ ᱱᱚᱝᱠᱟ ᱫᱷᱟᱨᱟ ᱞᱮ ᱩᱛᱩᱭᱟ, ᱟᱯᱮ ᱚᱠᱟ ᱞᱮᱠᱟ ᱯᱮ ᱩᱛᱩᱭᱟ ᱱᱟᱦᱟᱜ ᱠᱚᱢᱮᱱᱴ ᱛᱟᱵᱚᱱ ᱯᱮ, ᱦᱮᱸ ᱪᱮ? ᱱᱚᱣᱟ ᱫᱚ ᱥᱤᱢᱯᱩᱞ ᱫᱷᱟᱨᱟ᱾ ᱯᱨᱚᱛᱷᱚᱢ ᱫᱚ ᱱᱟᱦᱟᱜ ᱱᱚᱣᱟ ᱫᱚ ᱥᱩᱱᱩᱢ ᱟᱨ ᱯᱮᱸᱭᱟᱡᱽ ᱟᱨ ᱢᱟᱹᱨᱤᱪ ᱚᱸᱰᱮ ᱱᱟᱦᱟᱜ ᱮ ᱠᱷᱟᱸᱡᱚ ᱟᱠᱟᱜᱼᱟ᱾ ᱛᱟᱨᱯᱚᱨᱮ ᱡᱤᱞ ᱮ ᱠᱷᱟᱸᱡᱚᱭᱟ, ᱡᱤᱞ ᱮ ᱦᱚᱸᱰᱟᱜᱟ᱾ ᱛᱟᱨᱯᱚᱨᱮ ᱤᱱᱟᱹᱛᱮ ᱱᱟᱦᱟᱜ ᱤᱧ ᱛᱟᱵᱚᱱ ᱱᱚᱣᱟᱧ ᱜᱩᱸᱰᱟᱹ ᱧᱚᱜ ᱞᱮᱜᱮ, ᱨᱟᱹᱥᱩᱱ, ᱟᱫᱟ ᱟᱨ ᱡᱤᱨᱟᱹ ᱟᱨ ᱱᱚᱰᱮ ᱦᱩᱲᱩ ᱢᱟᱹᱨᱤᱪ᱾ ᱟᱫᱚ ᱛᱟᱵᱚᱱ ᱦᱟᱸᱜ ᱦᱟᱸᱰᱮ ᱞᱚᱞᱚᱭᱮᱱᱟ, ᱚᱸᱰᱮ ᱠᱷᱟᱸᱡᱚ ᱩᱛᱟᱹᱨ ᱠᱮᱫ ᱜᱮ ᱛᱟᱵᱚᱱ ᱦᱟᱸᱜ, ᱡᱤᱞ ᱦᱟᱸᱜ ᱠᱷᱟᱸᱡᱚ ᱩᱛᱟᱹᱨ ᱠᱮᱫ ᱛᱟᱵᱚᱱ᱾ ᱠᱷᱟᱸᱡᱚ ᱩᱛᱟᱹᱨ ᱠᱮᱫ ᱛᱟᱵᱚᱱᱟᱭ᱾ ᱧᱮᱞᱚᱜᱮᱜᱼᱟᱭ ᱟᱹᱰᱤ ᱪᱮᱦᱨᱟ ᱠᱷᱚᱱᱟᱜ ᱜᱮ᱾ ᱵᱟᱝ ᱜᱮ, ᱵᱷᱮᱥᱞᱤᱱ ᱵᱟᱝ ᱛᱮ, ᱵᱷᱮᱥᱞᱤᱱ ᱵᱟᱝ ᱛᱮ ᱞᱩᱴᱤ ᱠᱚ ᱴᱟᱱᱟᱜ ᱠᱟᱱᱟ᱾ ᱡᱤᱞ ᱧᱮᱞ ᱛᱮᱫᱚ ᱵᱟᱹᱧ ᱧᱮᱞᱚᱜᱮᱜᱼᱟ᱾ ᱟᱫᱚ ᱩᱞᱤ ᱫᱟᱜ ᱛᱮᱢ ᱞᱚᱦᱚᱫ ᱧᱚᱜᱮᱫ ᱛᱟᱢᱟ᱾ ᱦᱳᱭ, ᱟᱫᱚ ᱟᱢ ᱫᱚᱢ ᱞᱟᱹᱭᱮᱫᱼᱟ ᱯᱟᱞᱮ ᱡᱤᱞ ᱧᱮᱞ ᱛᱤᱧ ᱢᱮᱞᱚᱫ ᱵᱟᱲᱟᱭᱮᱫᱼᱟ ᱵᱟᱝ? ᱦᱮᱸ᱾ ᱟᱨ ᱱᱚᱛᱮ ᱨᱮᱫᱚ ᱦᱟᱸᱜ ᱤᱧ ᱜᱮ, ᱟᱞᱟᱝ ᱜᱮᱞᱟᱝ ᱡᱚᱢ ᱫᱚ ᱦᱟᱸᱜ᱾ ᱟᱨ ᱛᱟᱵᱚᱱ ᱱᱚᱛᱮ ᱨᱮ ᱦᱟᱸᱜ ᱟᱫᱟ, ᱨᱟᱹᱥᱩᱱ ᱠᱚ ᱡᱚᱛᱚ, ᱡᱤᱨᱟᱹ ᱠᱚ ᱡᱚᱛᱚ ᱜᱩᱸᱰᱟᱹ ᱦᱩᱭᱱᱟ᱾ ᱟᱨ ᱞᱟᱭᱤᱴ ᱛᱟᱵᱚᱱ ᱦᱟᱸᱜ ᱚᱱᱠᱟ ᱵᱷᱟᱹᱭ ᱚᱱᱛᱮ ᱨᱮ ᱡᱩᱞᱩᱜ ᱠᱟᱱᱟ ᱥᱮ᱾ ᱥᱤᱢᱯᱩᱞ ᱫᱷᱟᱨᱟ ᱧᱚᱜ ᱩᱛᱩ ᱦᱩᱭᱩᱜ ᱠᱟᱱᱟ, ᱵᱩᱡᱷᱟᱹᱣ᱾ ᱪᱮᱫ ᱮᱢ ᱞᱟᱹᱭᱮᱫᱼᱟ? ᱢᱮᱱᱮᱫ ᱥᱤᱢᱯᱩᱞ ᱫᱷᱟᱨᱟ ᱧᱚᱜ ᱩᱛᱩ ᱦᱩᱭᱩᱜ ᱠᱟᱱᱟ, ᱵᱮᱥᱤ ᱢᱚᱥᱞᱟ ᱵᱟᱝ ᱞᱟᱜᱟᱣ ᱦᱩᱭᱩᱜ ᱠᱟᱱᱟ᱾ ᱢᱚᱥᱞᱟ ᱡᱚᱢ ᱫᱚ ᱵᱟᱭ ᱵᱷᱟᱹᱜᱤᱭᱟ ᱥᱮ, ᱡᱟᱹᱥᱛᱤ ᱢᱚᱥᱞᱟ᱾ ᱦᱳᱭ᱾ ᱚᱱᱟ ᱛᱮᱜᱮ ᱚᱱᱟ ᱯᱳᱞᱴᱨᱤ ᱡᱤᱞ ᱠᱚᱫᱚ ᱵᱚᱱ ᱵᱟᱹᱜᱤ ᱩᱛᱟᱹᱨ ᱠᱮᱜᱼᱟ ᱡᱚᱢ ᱠᱚ᱾ ᱱᱮᱛᱟᱨ ᱡᱟᱦᱟᱸ ᱛᱤᱥ ᱨᱮ ᱡᱚᱢ ᱦᱩᱭᱩᱜ ᱠᱟᱱ ᱠᱷᱟᱱ ᱱᱚᱝᱠᱟ ᱱᱚᱣᱟ ᱢᱮᱨᱚᱢ ᱡᱤᱞ, ᱠᱷᱟᱹᱥᱤ ᱡᱤᱞ, ᱠᱷᱟᱹᱥᱤ ᱡᱤᱞ ᱦᱚᱸ ᱩᱱᱟᱹᱜ ᱵᱟᱹᱞᱤᱧ ᱡᱚᱢ ᱜᱮᱭᱟ, ᱡᱟᱦᱟᱸ ᱛᱤᱥ ᱠᱚᱨᱮ ᱪᱟᱸᱫᱳ ᱨᱮ ᱢᱤᱫ ᱫᱷᱟᱣ ᱜᱟᱱ᱾ ᱟᱨ ᱥᱤᱢ ᱡᱤᱞ? ᱟᱨ ᱫᱮᱥᱤ ᱥᱤᱢ ᱡᱤᱞ ᱡᱟᱹᱥᱛᱤ᱾ ᱵᱟᱠᱷᱟᱱ ᱢᱟ ᱟᱵᱚᱣᱟᱜ ᱢᱟ ᱩᱱᱠᱩ ᱦᱟᱹᱠᱩ ᱥᱩᱠᱟᱹ ᱞᱮ ᱨᱚᱦᱚᱲ ᱟᱠᱟᱫ ᱠᱚᱫᱚ᱾ ᱦᱳᱭ, ᱫᱮᱥᱤ ᱩᱱᱠᱩ ᱫᱮᱥᱤ ᱥᱩᱠᱟᱹ ᱟᱨ ᱵᱤᱞᱟᱹᱛᱤ, ᱚᱱᱟ ᱫᱷᱩᱱᱤᱭᱟᱹ ᱥᱟᱠᱟᱢ ᱥᱟᱞᱟᱜ ᱢᱮᱥᱟ ᱠᱟᱛᱮ ᱵᱟᱥᱮ᱾ ᱦᱳᱭ᱾ ᱡᱚ ᱨᱚᱡᱽ ᱠᱚ ᱵᱩᱡᱷᱟᱹᱜᱼᱟ ᱥᱮ, ᱚᱱᱠᱟ ᱜᱮ ᱱᱤᱭᱟᱹ ᱜᱷᱟᱹᱲᱤ ᱫᱚ ᱡᱟᱹᱥᱛᱤ ᱡᱚᱢ ᱦᱩᱭᱩᱜ ᱠᱟᱱᱟ᱾ ᱨᱟᱯᱟᱜ ᱜᱮ ᱱᱤᱛᱚᱜ ᱫᱚ᱾ ᱟᱯᱮ ᱦᱚᱸ ᱦᱚᱸ ᱨᱟᱯᱟᱜᱟᱜ ᱠᱚᱜᱮ ᱡᱚᱢ ᱵᱟᱲᱟᱭ ᱛᱟᱵᱚᱱ ᱯᱮ᱾ ᱞᱟᱫ ᱨᱟᱯᱟᱜᱟᱜ ᱠᱚᱜᱮ ᱵᱟᱥᱮ᱾ ᱡᱟᱛᱨᱟ ᱨᱮᱦᱚᱸ ᱚᱱᱟᱛᱮ ᱤᱧ ᱫᱚ ᱯᱳᱞᱴᱨᱤ ᱡᱤᱞ ᱠᱚᱫᱚ ᱵᱟᱹᱧ ᱡᱚᱢᱮᱜᱼᱟ ᱱᱮᱛᱟᱨ ᱫᱚ᱾ ᱢᱚᱴᱟ ᱢᱚᱴᱟ ᱠᱚ ᱠᱩᱴᱤ ᱞᱮᱫ ᱛᱟᱦᱮᱸᱫ ᱫᱚ, ᱢᱚᱴᱟ ᱢᱚᱴᱟ ᱜᱮᱢ ᱠᱷᱟᱸᱡᱚ ᱠᱮᱫᱟ ᱵᱟᱝ? ᱵᱟᱝ ᱜᱮ, ᱵᱟᱝ ᱜᱮ᱾ ᱤᱧᱤᱧ ᱠᱟᱴᱤᱝ ᱧᱚᱜ ᱟᱠᱟᱫᱼᱟ᱾ ᱢᱟᱱᱮ ᱡᱟᱹᱥᱛᱤ VIPᱢ ᱡᱚᱢᱟ, ᱡᱟᱹᱥᱛᱤ VIP ᱧᱚᱜᱟᱜ ᱨᱳᱜᱽ ᱵᱮᱱᱟᱣ ᱨᱳᱜᱽ ᱵᱮᱱᱟᱣᱟ, ᱦᱳᱭ, ᱚᱱᱟ ᱥᱟᱹᱨᱤ ᱠᱟᱛᱷᱟ᱾ ᱯᱩᱨᱟᱹ ᱫᱟᱢᱤ ᱧᱚᱜ ᱛᱤᱱᱟᱹᱜ ᱫᱟᱢᱤ ᱫᱟᱢᱤ ᱢᱚᱥᱞᱟᱢ ᱡᱚᱢᱟ, ᱩᱱᱟᱹᱜ ᱫᱟᱢᱤ ᱫᱟᱢᱤ ᱨᱳᱜᱮᱢ ᱟᱨᱡᱟᱣ ᱡᱚᱝᱟ᱾ ᱟᱵᱚ ᱫᱚ ᱴᱨᱟᱰᱤᱥᱚᱱᱟᱞ ᱴᱟᱭᱤᱯ ᱧᱚᱜ ᱜᱮᱵᱚᱱ ᱡᱚᱢᱟ᱾ ᱟᱨ ᱛᱟᱵᱚᱱ ᱦᱟᱸᱜ ᱯᱩᱨᱟᱹ ᱱᱚᱣᱟ ᱫᱚ ᱜᱩᱸᱰᱟᱹ ᱦᱩᱭ ᱠᱮᱜ ᱟᱹᱧ ᱨᱚᱲ ᱨᱚᱲ ᱛᱮᱜᱮ᱾ ᱟᱨ ᱛᱟᱵᱚᱱ ᱦᱟᱸᱜ ᱟᱹᱞᱩ ᱠᱤᱪᱷᱩ ᱢᱮᱥᱟᱦᱟᱜ ᱠᱟᱱᱟ, ᱟᱹᱞᱩ ᱦᱳᱭ, ᱠᱤᱪᱷᱩ᱾ ᱵᱟᱨᱭᱟ ᱯᱮᱭᱟ ᱜᱟᱱ᱾ ᱱᱚᱜᱼᱚ ᱱᱚᱝᱠᱟ ᱵᱷᱟᱹᱜᱤ ᱵᱷᱟᱹᱜᱤᱢ ᱛᱮᱭᱟᱨᱟ ᱟᱨ ᱤᱥᱤᱱ ᱞᱮᱱᱠᱷᱟᱱ ᱜᱮ ᱡᱟᱛᱮ ᱜᱤᱫᱽᱨᱟᱹ ᱠᱚᱜᱮᱢ ᱩᱭᱦᱟᱹᱨ ᱠᱚᱣᱟ, ᱟᱹᱰᱤ ᱥᱟᱺᱜᱤᱧ ᱥᱟᱺᱜᱤᱧ ᱨᱮ ᱢᱮᱱᱟᱜ ᱠᱚᱣᱟ, ᱵᱟᱝ ᱥᱮ? ᱦᱳᱭ᱾ ᱟᱫᱚ ᱡᱚᱢ ᱠᱚᱦᱚᱸ ᱨᱟᱹᱥᱠᱟᱹ ᱵᱟᱝ ᱵᱩᱡᱷᱟᱹᱜ᱾ ᱪᱤᱠᱟᱹᱭᱟ, ᱟᱹᱜᱩ ᱦᱩᱭᱩᱜᱼᱟ ᱱᱟᱦᱟᱜ᱾ ᱡᱚᱢ ᱦᱩᱭᱩᱜᱼᱟ ᱱᱟᱦᱟᱜ ᱩᱱ ᱦᱚᱸ᱾ ᱢᱚᱴᱟ ᱢᱚᱴᱟ ᱟᱫᱚ ᱦᱟᱲᱟᱢ ᱵᱩᱲᱦᱤ ᱦᱚᱸ ᱡᱚᱢ ᱠᱟᱛᱮ ᱵᱟᱢ ᱵᱟᱧᱪᱟᱣ ᱦᱟᱛᱟᱲ ᱞᱮᱱᱠᱷᱟᱱ ᱜᱤᱫᱽᱨᱟᱹ ᱦᱚᱸ ᱱᱟᱦᱟᱜ ᱵᱟᱭ ᱧᱟᱢ ᱜᱮᱭᱟ ᱥᱮ᱾ ᱨᱮᱸᱜᱮᱡ ᱠᱚᱛᱮ ᱵᱟᱠᱷᱟᱱᱮ ᱞᱟᱹᱭᱟ, "ᱤᱧ ᱟᱭᱳ ᱛᱟᱹᱠᱤᱱ ᱫᱚ ᱤᱧ ᱠᱷᱟᱹᱛᱤᱨ ᱜᱮ ᱵᱟᱹᱠᱤᱱ ᱡᱚᱢ ᱧᱩ᱾" ᱟᱨ ᱵᱷᱚᱬᱡᱟ ᱛᱟᱞᱮ ᱫᱚ ᱱᱟᱦᱟᱜ ᱱᱚᱛᱮ ᱨᱮ ᱡᱚᱢ ᱠᱮᱜᱼᱟᱭ᱾ ᱱᱚᱛᱮ ᱨᱮᱫᱚ ᱫᱮᱥᱤ ᱠᱚ ᱩᱛᱩ ᱞᱮᱜᱼᱟ ᱫᱟᱫᱟ ᱛᱟᱠᱚ ᱫᱚ᱾ ᱟᱫᱚ ᱵᱚᱱ ᱠᱩᱞᱤᱭᱮᱭᱟ ᱵᱷᱚᱬᱡᱟ ᱪᱮᱫ ᱥᱟᱞᱟᱜ ᱮ ᱡᱚᱢ ᱠᱮᱜᱼᱟ᱾ ᱵᱷᱚᱬᱡᱟ, ᱪᱮᱫ ᱵᱤᱱ ᱡᱚᱢ ᱠᱮᱜᱼᱟ? ᱱᱚᱛᱮ ᱦᱤᱡᱩᱜ ᱵᱤᱱ᱾ ᱪᱮᱫ ᱵᱤᱱ ᱡᱚᱢ ᱠᱮᱜᱼᱟ ᱞᱟᱹᱭ ᱵᱤᱱ? ᱯᱟᱯᱟᱜ ᱫᱟᱠᱟ᱾ ᱯᱟᱯᱟᱜ ᱫᱟᱠᱟ? ᱚ ᱦᱚᱸ᱾ ᱥᱤᱵᱤᱞ ᱥᱮ ᱵᱟᱝᱟ? ᱪᱮᱫ ᱯᱟᱯᱟᱜ ᱵᱤᱱ ᱡᱚᱢ ᱠᱮᱜᱼᱟ? ᱡᱟᱝ ᱯᱟᱯᱟᱜ᱾ ᱡᱟᱝ ᱯᱟᱯᱟᱜ? ᱪᱮᱫ ᱨᱟᱹᱥᱠᱟᱹ᱾ ᱱᱚᱣᱟ ᱴᱩᱯᱤ ᱫᱚ ᱚᱠᱚᱭᱟᱜ ᱵᱤᱱ ᱦᱚᱨᱚᱜ ᱟᱠᱟᱜᱼᱟ? ᱫᱤᱫᱤᱭᱟᱜ᱾ ᱫᱤᱫᱤᱭᱟᱜ? ᱢᱟᱢᱟᱭᱳ᱾ ᱢᱟᱢᱟᱭᱳᱣᱟᱜ? ᱱᱚᱣᱟ ᱴᱩᱯᱤ ᱚᱠᱚᱭᱟᱜ ᱵᱤᱱ ᱦᱚᱨᱚᱜ ᱟᱠᱟᱫ? ᱱᱚᱣᱟ ᱴᱩᱯᱤ ᱚᱠᱚᱭᱟᱜ ᱠᱟᱱᱟ? ᱦᱮᱸ? ᱢᱟᱢᱟᱭᱳ᱾ ᱫᱚᱢᱮ ᱨᱟᱹᱥᱠᱟᱹ ᱵᱤᱱ ᱵᱩᱡᱷᱟᱹᱣᱮᱜᱼᱟ? ᱦᱮᱸ? ᱟᱫᱚ ᱟᱞᱮ ᱥᱮᱫ ᱨᱮ ᱢᱮᱢᱮᱫ ᱯᱟᱜ ᱵᱟᱵᱤᱱ ᱡᱚᱢᱟ? ᱡᱚᱢᱟ ᱵᱤᱱ? ᱦᱮᱸ᱾ ᱡᱤᱞ ᱯᱟᱜ ᱡᱚᱢ ᱛᱮ ᱞᱟᱡ ᱵᱟᱝ ᱵᱤ ᱠᱟᱱᱟ? ᱵᱟᱝ ᱜᱮ? ᱦᱮᱸ? ᱟᱫᱚ ᱛᱟᱵᱚᱱ ᱱᱟᱦᱟᱜ ᱵᱷᱚᱬᱡᱟ ᱢᱟ ᱱᱟᱦᱟᱜ ᱦᱟᱸᱰᱮ ᱡᱚᱢ ᱠᱮᱜᱼᱟᱭ, ᱟᱫᱚ ᱱᱤᱛᱚᱜ ᱫᱚ ᱱᱟᱦᱟᱜ ᱡᱟᱹᱯᱤᱫᱟ ᱱᱟᱦᱟᱜ ᱵᱷᱚᱬᱡᱟ ᱫᱚ, ᱜᱟᱯᱟ ᱵᱚᱱ ᱡᱚᱢ ᱦᱚᱪᱚᱭᱮᱭᱟ, ᱦᱮᱸ ᱪᱮ? ᱟᱨ ᱛᱟᱵᱚᱱ ᱱᱟᱦᱟᱜ ᱱᱚᱛᱮ ᱨᱮ ᱤᱥᱤᱱ ᱜᱚᱫᱚᱜ ᱠᱟᱱᱟ ᱡᱤᱞ ᱦᱚᱸ ᱱᱟᱦᱟᱜ, ᱯᱩᱨᱟᱹ ᱤᱥᱤᱱ ᱜᱚᱫᱚᱜ ᱠᱟᱱ ᱛᱟᱵᱚᱣᱟ᱾ ᱞᱚᱵᱽ ᱜᱮ ᱮᱠᱫᱚᱢ ᱴᱩᱢᱮᱱ ᱥᱟᱜᱟᱞ ᱥᱟᱜᱟᱞ᱾ ᱚᱱᱟ ᱠᱟᱹᱴᱤᱡ ᱵᱚᱱ ᱛᱮᱱ ᱧᱚᱜᱟ᱾ ᱟᱫᱚ ᱛᱟᱵᱚᱱ ᱱᱟᱦᱟᱜ ᱯᱩᱨᱟᱹ ᱤᱥᱤᱱ ᱩᱛᱟᱹᱨ ᱟᱠᱟᱱᱟ᱾ ᱟᱨ ᱱᱚᱛᱮ ᱨᱮ ᱱᱟᱦᱟᱜ ᱫᱟᱠᱟᱭ ᱞᱩ ᱦᱚᱴᱚ ᱟᱠᱟᱫᱼᱟ ᱵᱟᱹᱦᱩ᱾ ᱟᱨ ᱱᱚᱛᱮ ᱨᱮ ᱱᱟᱦᱟᱜ ᱩᱛᱩᱭ ᱞᱩᱭᱮᱫ ᱛᱟᱵᱚᱣᱟ᱾ ᱫᱷᱩᱲᱤ ᱥᱟᱠᱟᱢ ᱫᱚ ᱢᱮᱥᱟ ᱟᱠᱟᱫ ᱥᱮ ᱵᱟᱝ? ᱢᱮᱥᱟ ᱟᱠᱟᱫ ᱤᱧ ᱫᱚ ᱵᱟᱢ ᱧᱮᱞᱮᱫᱼᱟ, ᱚᱱᱮ ᱵᱟᱝ ᱧᱮᱞ ᱴᱷᱤᱠᱟᱹᱜ ᱠᱟᱱᱟ᱾ ᱚᱱᱟ ᱫᱚ ᱟᱫ ᱪᱟᱵᱟᱭᱮᱱᱟ᱾ ᱚ, ᱮᱱᱛᱮᱫ᱾ ᱟᱫᱚ ᱟᱹᱞᱤᱧ ᱢᱟ ᱱᱤᱛᱚᱜ ᱢᱟ ᱪᱮᱫ ᱠᱚ ᱞᱟᱹᱭᱟ, ᱟᱴᱠᱩᱲᱟᱹ ᱦᱚᱲ ᱞᱮᱠᱟ ᱦᱟᱲᱟᱢ ᱵᱩᱲᱦᱤ ᱥᱩᱢᱩᱝ ᱢᱮᱱᱟᱜ ᱞᱤᱧᱟ᱾ ᱮᱱᱨᱮᱦᱚᱸ ᱦᱤᱥᱟᱹᱵ ᱠᱟᱛᱮ ᱜᱮ ᱞᱩ ᱦᱩᱭᱩᱜᱼᱟ᱾ ᱛᱟᱭᱚᱢ ᱢᱟᱲᱟᱝ ᱯᱮᱲᱟ ᱦᱚᱲ ᱠᱚᱠᱚ ᱦᱤᱡᱩᱜᱼᱟ ᱡᱩᱫᱤ᱾ ᱯᱩᱨᱟᱹ ᱴᱟᱹᱴᱭᱟᱹ ᱪᱟᱜᱟᱲᱚᱜ ᱞᱮᱠᱟᱭ ᱞᱩᱭᱮᱜᱼᱟ᱾ ᱟᱨ ᱚᱱᱟ ᱥᱟᱨᱮᱡ ᱠᱟᱱᱟ, ᱟᱫᱚ ᱜᱟᱯᱟ ᱱᱟᱜ ᱵᱷᱚᱬᱡᱟ ᱛᱟᱞᱮ ᱱᱟᱜ ᱦᱤᱡᱩᱜᱼᱟ᱾ ᱦᱳᱭ᱾ ᱡᱚᱢᱟᱭ ᱱᱟᱜ ᱠᱷᱟᱹᱥᱤ ᱡᱤᱞ᱾ ᱪᱚᱞᱚ᱾ ᱵᱟᱪᱮ᱾ ᱦᱳᱭ᱾ ᱟᱫᱚ ᱛᱟᱵᱚᱱ ᱯᱩᱨᱟᱹ ᱮᱠᱫᱚᱢ ᱥᱮᱴᱮᱨ ᱩᱛᱟᱹᱨ ᱮᱱᱟ, ᱮᱠᱫᱚᱢ ᱱᱤᱛᱚᱜ ᱫᱚᱵᱚᱱ ᱫᱩᱞ ᱧᱚᱜᱟᱜ ᱠᱟᱱᱟ᱾ ᱟᱫᱚ ᱛᱟᱵᱚᱱ ᱱᱟᱜ ᱱᱤᱛᱚᱜ ᱫᱚ ᱱᱟᱜ ᱵᱟᱹᱦᱩᱧ ᱞᱟᱹᱭᱟᱭ ᱞᱟᱹᱜᱤᱫ, ᱦᱮᱸ ᱪᱮ? ᱪᱮᱫᱟᱜ ᱵᱟᱵᱚᱱ ᱮᱲᱮ ᱠᱚᱣᱟ ᱟᱵᱚ ᱫᱚ? ᱠᱟᱹᱴᱤᱡ ᱵᱚᱱ ᱢᱚᱡᱟᱠ ᱫᱷᱟᱨᱟ ᱠᱮᱫᱮᱭᱟ, ᱦᱮᱸ ᱪᱮ? ᱟᱫᱚ ᱵᱟᱹᱦᱩ ᱵᱚᱱ ᱞᱟᱹᱭᱟᱭᱟ ᱡᱮ ᱱᱚᱣᱟ ᱫᱚ ᱱᱟᱦᱟᱜ ᱠᱷᱟᱹᱥᱤ ᱡᱤᱞ ᱫᱚ ᱵᱟᱝ ᱠᱟᱱᱟ, ᱯᱟᱹᱴᱷᱤ ᱡᱤᱞ ᱠᱟᱱᱟ᱾ ᱠᱷᱟᱹᱥᱤ ᱡᱤᱞ ᱞᱟᱹᱭ ᱠᱟᱛᱮ ᱯᱟᱹᱴᱷᱤ ᱡᱤᱞᱮᱢ ᱡᱚᱢ ᱦᱚᱪᱚᱧ ᱠᱟᱱᱟ᱾ ᱮᱲᱮ ᱠᱟᱹᱫᱤᱧᱟᱢ᱾ ᱵᱟᱝ ᱜᱮ, ᱞᱟᱹᱭᱟᱢ ᱠᱟᱱ ᱫᱩᱧ, ᱟᱹᱣᱨᱤᱢ ᱡᱚᱢ ᱫᱚ ᱱᱚᱜᱼᱚᱭ᱾ ᱪᱮᱫ ᱞᱮ ᱡᱚᱢ ᱨᱮᱢ ᱴᱷᱤᱠᱟᱹ ᱠᱮᱜᱼᱟ? ᱠᱷᱟᱹᱥᱤ ᱡᱤᱞ ᱥᱮ ᱯᱟᱹᱴᱷᱤ ᱡᱤᱞ? ᱵᱟᱝ ᱠᱟᱱᱟ, ᱠᱷᱟᱹᱥᱤ ᱡᱤᱞ ᱫᱚ ᱵᱟᱝ ᱠᱟᱱᱟ, ᱯᱟᱹᱴᱷᱤ ᱡᱤᱞ᱾ ᱴᱷᱤᱠ ᱜᱮᱭᱟ ᱛᱟᱵᱚᱱ, ᱟᱨ ᱱᱤᱛᱚᱜ ᱞᱤᱧ ᱡᱚᱢ ᱵᱟᱲᱟ ᱞᱮᱜᱮ, ᱟᱫᱚ ᱞᱤᱧ ᱡᱤᱨᱟᱹᱜᱼᱟ᱾ ᱵᱮᱴᱟ ᱢᱟ ᱛᱟᱵᱚᱱ ᱢᱮᱱᱟᱭᱟ ᱥᱟᱺᱜᱤᱧ ᱨᱮ, ᱟᱫᱚ ᱟᱹᱞᱤᱧ ᱜᱮ ᱦᱟᱲᱟᱢ ᱵᱩᱲᱦᱤ ᱞᱤᱧ ᱡᱚᱢ ᱛᱟᱵᱚ ᱞᱮᱜᱮ, ᱦᱮᱸ ᱪᱮ? ᱟᱹᱭᱩᱵ ᱵᱮᱲᱟ ᱨᱮ ᱱᱚᱜᱼᱚ ᱱᱤᱱᱟᱹᱜ ᱜᱮ ᱠᱩᱲᱟᱹᱣ ᱠᱟᱱᱟ ᱟᱫᱚ᱾ ᱦᱳᱭ, ᱴᱷᱤᱠ ᱜᱮᱭᱟ ᱛᱟᱵᱚᱱ᱾ ᱟᱨ ᱟᱯᱮ ᱦᱚᱸ ᱡᱩᱫᱤ ᱵᱟᱯᱮ ᱡᱚᱢ ᱟᱠᱟᱫ ᱠᱷᱟᱱ ᱫᱚ ᱡᱚᱢ ᱩᱛᱟᱹᱨ ᱯᱮ, ᱟᱨ ᱡᱟᱹᱯᱤᱫ ᱡᱤᱨᱟᱹᱜ ᱛᱟᱵᱚᱱ ᱯᱮ᱾ ᱟᱹᱞᱤᱧ ᱦᱚᱸ ᱡᱚᱢ ᱵᱟᱲᱟ ᱠᱟᱛᱮ ᱞᱤᱧ ᱡᱟᱹᱯᱤᱫ ᱡᱤᱨᱟᱹᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱡᱚᱢ ᱛᱟᱵᱚᱱ ᱯᱮ᱾ ᱡᱚᱢ ᱛᱟᱵᱚᱱ ᱯᱮ᱾ ᱟᱨ ᱡᱤᱨᱟᱹᱣ ᱡᱚᱝ ᱯᱮ᱾ ᱟᱨ ᱡᱤᱨᱟᱹᱣ ᱡᱚᱝ ᱯᱮ᱾